ᱯᱩᱭᱞᱩ ᱨᱮ ᱥᱟᱱᱟᱢ ᱠᱚ ᱜᱚᱰ ᱡᱚᱦᱟᱨ ᱟᱱ ᱛᱮᱭᱟᱛᱮᱱ ᱮᱛᱚᱦᱚᱵ ᱠᱮᱜ ᱤᱧ ᱛᱮᱦᱮᱧᱟᱜ ᱵᱮᱥ ᱵᱮᱥ ᱱᱤᱭᱩᱡᱽ ᱟᱯᱮ ᱠᱚ ᱥᱟᱢᱟᱝ ᱨᱮ ᱟᱹᱜᱩ ᱥᱮᱴᱮᱨ ᱠᱟᱛᱮ ᱤᱧ ᱥᱮᱴᱮᱨ ᱟᱠᱟᱱᱟ᱾ ᱤᱧ ᱜᱮ ᱦᱚᱴᱚᱨ ᱵᱟᱥᱠᱮ, ᱟᱯᱮ ᱯᱮ ᱧᱮᱞᱮᱜᱼᱟ ᱵᱚᱠᱚᱨ ᱵᱚᱠᱚᱨ ᱱᱤᱭᱩᱡᱽ ᱪᱮᱱᱮᱞ᱾ ᱫᱮᱞᱟ ᱛᱚᱵᱮ ᱛᱮᱦᱮᱧᱟᱜ ᱱᱤᱭᱩᱡᱽ ᱪᱮᱛᱟᱱ ᱨᱮ ᱠᱟᱹᱴᱤᱡ ᱱᱚᱡᱚᱨ ᱵᱚᱱ ᱯᱚᱠᱟᱣ ᱞᱮᱜᱮ᱾ ᱛᱮᱦᱮᱧ ᱫᱚ ᱱᱤᱭᱟᱹ ᱴᱚᱯᱤᱠ ᱟᱹᱜᱩ ᱠᱟᱛᱮ ᱥᱮᱴᱮᱨ ᱦᱩᱭ ᱟᱠᱟᱱᱟ, ᱡᱟᱦᱟᱸ ᱴᱚᱯᱤᱠ ᱟᱸᱡᱚᱢ ᱞᱮᱠᱷᱟᱱ ᱦᱟᱦᱟᱲᱟ ᱵᱩᱡᱷᱟᱹᱜᱼᱟ᱾ ᱵᱟᱵᱟᱨᱮ ᱵᱟᱵᱟᱨᱮ ᱤᱭᱩᱴᱩᱵᱽ, ᱵᱟᱵᱟᱨᱮ ᱵᱟᱵᱟᱨᱮ ᱤᱭᱩᱴᱩᱵᱽ ᱢᱮᱱᱫᱚ ᱚᱠᱚᱭ ᱦᱚᱲ ᱱᱚᱰᱮ ᱯᱷᱮᱢᱚᱥ ᱟᱠᱟᱱᱟᱭ ᱩᱱᱤ ᱫᱚ ᱯᱩᱨᱟᱹᱯᱩᱨᱤ ᱵᱚᱫᱱᱟᱢ ᱩᱛᱟᱹᱨᱚᱜ ᱠᱟᱱᱟᱭ, ᱟᱨ ᱚᱠᱚᱭ ᱦᱚᱲ ᱵᱟᱭ ᱯᱷᱮᱢᱚᱥ ᱟᱠᱟᱱᱟᱭ ᱩᱱᱤ ᱫᱚ ᱯᱩᱨᱟᱹᱭ ᱯᱷᱮᱢᱚᱥ ᱩᱛᱟᱹᱨᱚᱜ ᱠᱟᱱᱟᱭ᱾ ᱤᱭᱩᱴᱩᱵᱽ ᱪᱮᱫ ᱵᱟᱭ ᱪᱤᱠᱟᱹᱭᱮᱫᱼᱟᱭ? ᱯᱷᱮᱢᱚᱥ ᱦᱚᱲᱮ ᱵᱚᱫᱱᱟᱢᱮᱫ ᱠᱚᱣᱟᱭ, ᱵᱚᱫᱱᱟᱢ ᱦᱚᱲᱮ ᱯᱷᱮᱢᱚᱥᱮᱫ ᱠᱚᱣᱟᱭ, ᱟᱨ ᱵᱟᱝ ᱵᱟᱲᱟᱭ ᱦᱚᱲᱮ ᱯᱷᱮᱢᱚᱥᱮᱫ ᱠᱚᱣᱟᱭ᱾ ᱛᱚ ᱫᱮᱞᱟ ᱛᱚᱵᱮ ᱛᱮᱦᱮᱧᱟᱜ ᱱᱚᱣᱟ ᱢᱤᱫ ᱨᱤᱯᱳᱨᱴ ᱵᱚᱱ ᱧᱮᱞ ᱧᱚᱜ ᱞᱮᱜᱮ, ᱢᱤᱫᱴᱟᱝ ᱡᱷᱚᱞᱚᱠ ᱵᱚᱱ ᱧᱮᱞ ᱧᱚᱜ ᱞᱮᱜᱮ᱾ ᱱᱩᱜᱼᱩᱭ ᱯᱮ ᱧᱮᱞ ᱫᱟᱲᱮᱭᱟᱭ ᱠᱟᱱᱟ, ᱱᱩᱭᱟᱜ ᱧᱩᱛᱩᱢ ᱫᱚ ᱦᱩᱭᱩᱜ ᱠᱟᱱᱟ ᱟᱨᱭᱟᱱ ᱠᱷᱟᱱ᱾ ᱟᱹᱛᱩ ᱫᱤᱥᱚᱢ ᱨᱤᱱ ᱦᱚᱲ ᱫᱚ ᱯᱟᱞᱮ ᱵᱟᱵᱚᱱ ᱴᱷᱤᱠᱟᱹ ᱠᱟᱫᱮᱭᱟ, ᱢᱮᱱᱠᱷᱟᱱ ᱢᱩᱢᱵᱟᱭ ᱪᱮᱛᱟᱱ ᱨᱤᱱ ᱦᱚᱲ ᱫᱚ ᱡᱷᱚᱛᱚ ᱜᱮᱠᱚ ᱴᱷᱤᱠᱟᱹ ᱠᱟᱫᱮᱭᱟ᱾ ᱱᱩᱭ ᱫᱚᱭ ᱦᱩᱭᱩᱜ ᱠᱟᱱᱟᱭ ᱵᱚᱞᱤᱣᱩᱰ ᱥᱩᱯᱟᱨᱥᱴᱟᱨ ᱟᱵᱚ ᱥᱟᱨᱩᱠ ᱠᱷᱟᱱᱤᱡ ᱦᱚᱯᱚᱱ ᱠᱟᱱᱟᱭ᱾ ᱱᱩᱭᱟᱜ ᱧᱩᱛᱩᱢ ᱫᱚ ᱟᱨᱭᱟᱱ ᱠᱷᱟᱱ᱾ ᱠᱤᱪᱷᱩ ᱫᱤᱱ ᱞᱟᱦᱟᱨᱮ ᱢᱤᱫᱴᱟᱝ ᱰᱨᱚᱜᱥ ᱯᱟᱨᱴᱤ ᱨᱮ ᱱᱩᱭ ᱠᱚ ᱥᱟᱵ ᱞᱮᱫᱮᱭᱟ, ᱢᱮᱱᱫᱚ ᱠᱨᱩᱡᱽ ᱯᱟᱨᱴᱤ, ᱡᱟᱦᱟᱸ ᱫᱚᱨᱭᱟ ᱛᱟᱞᱟᱨᱮ ᱢᱤᱫᱴᱟᱝ ᱯᱟᱨᱴᱤ ᱦᱩᱭᱩᱜ ᱠᱟᱱ ᱛᱟᱦᱮᱸᱜᱼᱟ, ᱚᱸᱰᱮ ᱠᱚ ᱥᱟᱵ ᱠᱮᱫᱮᱭᱟ ᱢᱤᱫᱴᱟᱝ ᱰᱨᱚᱜᱥ ᱠᱮᱥ ᱨᱮ᱾ ᱤᱱᱟᱹ ᱦᱤᱞᱳᱜ ᱠᱷᱚᱱ ᱱᱩᱭ ᱫᱚ 28 ᱫᱤᱱ ᱡᱤᱦᱚᱞ ᱨᱮ ᱛᱟᱦᱮᱸ ᱠᱟᱱᱟᱭ᱾ 28 ᱫᱤᱱ ᱯᱚᱨᱮ ᱱᱤᱛᱚᱜ ᱚᱲᱟᱜ ᱛᱮᱭ ᱨᱩᱣᱟᱹᱲ ᱟᱠᱟᱱᱟᱭ᱾ ᱚᱱᱟ ᱠᱷᱟᱹᱛᱤᱨ ᱱᱩᱭ ᱫᱚ ᱢᱤᱫᱴᱟᱝ ᱯᱷᱮᱢᱚᱥ ᱦᱚᱲ ᱠᱟᱱᱟᱭ, ᱡᱷᱚᱛᱚ ᱦᱚᱲ ᱠᱚ ᱴᱷᱤᱠᱟᱹ ᱞᱮᱫᱮᱭᱟ᱾ ᱢᱮᱱᱠᱷᱟᱱ ᱱᱩᱭ ᱤᱭᱩᱴᱩᱵᱽ ᱢᱟᱫᱽᱫᱷᱚᱢ ᱛᱮ ᱯᱩᱨᱟᱹᱭ ᱰᱟᱣᱩᱱ ᱮᱱᱟᱭ, ᱢᱮᱱᱫᱚ ᱯᱩᱨᱟᱹᱭ ᱵᱚᱫᱱᱟᱢ ᱮᱱᱟᱭ᱾ ᱪᱤᱠᱟᱹᱛᱮ? ᱤᱭᱩᱴᱩᱵᱽ ᱢᱟᱫᱽᱫᱷᱚᱢ ᱛᱮ᱾ ᱤᱭᱩᱴᱩᱵᱽ ᱨᱮ ᱠᱷᱚᱵᱚᱨ ᱦᱮᱡ ᱮᱱᱟ, ᱤᱭᱩᱴᱩᱵᱽ ᱡᱷᱚᱛᱚ ᱦᱚᱲ ᱠᱚ ᱵᱮᱵᱷᱟᱨᱮᱜᱼᱟ, ᱤᱭᱩᱴᱩᱵᱽ ᱡᱷᱚᱛᱚ ᱦᱚᱲ ᱠᱚ ᱧᱮᱞᱮᱜᱼᱟ, ᱟᱹᱛᱩ ᱫᱤᱥᱚᱢ ᱦᱚᱲ ᱦᱚᱸᱠᱚ ᱴᱷᱤᱠᱟᱹ ᱠᱮᱫᱮᱭᱟ, ᱟᱨ ᱵᱟᱝ ᱱᱩᱭ ᱵᱟᱰᱟᱭ ᱠᱮᱫᱮᱭᱟ ᱠᱚ ᱱᱩᱭ ᱫᱚ ᱰᱨᱚᱜᱥ ᱠᱮᱥ ᱨᱮ ᱥᱟᱵ ᱦᱚᱪᱚ ᱞᱮᱱᱟᱭ ᱢᱮᱱᱛᱮ᱾ ᱱᱚᱜᱼᱚᱭ ᱱᱚᱝᱠᱟ ᱯᱷᱮᱢᱚᱥ ᱦᱚᱲ ᱫᱚᱠᱚ ᱵᱚᱫᱱᱟᱢᱚᱜ ᱠᱟᱱᱟ᱾ ᱟᱨ ᱵᱟᱝ ᱯᱷᱮᱢᱚᱥ ᱦᱚᱲ ᱪᱤᱠᱟᱹ ᱛᱮᱠᱚ ᱯᱷᱮᱢᱚᱥᱚᱜ ᱠᱟᱱᱟ, ᱚᱱᱟ ᱨᱮᱱᱟᱜ ᱢᱤᱫ ᱡᱷᱚᱞᱚᱠ ᱵᱚᱱ ᱧᱮᱞ ᱧᱚᱜ ᱞᱮᱜᱮ᱾ ᱟᱨ ᱱᱤᱛᱚᱜ ᱡᱟᱦᱟᱸᱭ ᱦᱚᱲ ᱠᱚᱯᱮ ᱧᱮᱞᱮᱫ ᱠᱚ ᱛᱟᱵᱚᱱᱟ, ᱱᱩᱠᱩ ᱫᱚ ᱵᱟᱝ ᱯᱷᱮᱢᱚᱥ ᱦᱚᱲ ᱠᱟᱱᱟ ᱠᱚ, ᱢᱮᱱᱠᱷᱟᱱ ᱱᱤᱛᱚᱜ ᱫᱚ ᱯᱩᱨᱟᱹᱯᱩᱨᱤ ᱠᱚ ᱯᱷᱮᱢᱚᱥ ᱩᱛᱟᱹᱨ ᱟᱠᱟᱱᱟ᱾ ᱯᱩᱨᱟᱹᱯᱩᱨᱤ ᱱᱩᱠᱩᱣᱟᱜ ᱵᱷᱤᱰᱤᱭᱳ ᱵᱷᱟᱭᱨᱟᱞ ᱟᱠᱟᱱᱟ, ᱡᱷᱚᱛᱚ ᱦᱚᱲᱟᱜ ᱢᱳᱵᱟᱭᱤᱞ ᱨᱮᱜᱮ ᱱᱩᱠᱩᱣᱟᱜ ᱵᱷᱤᱰᱤᱭᱳ ᱫᱚ ᱦᱤᱡᱩᱜ ᱠᱟᱱᱟ᱾ ᱱᱩᱠᱩ ᱫᱚ ᱵᱟᱝ ᱯᱷᱮᱢᱚᱥ ᱦᱚᱲ ᱠᱚ ᱯᱷᱮᱢᱚᱥ ᱟᱠᱟᱱᱟ᱾ ᱪᱮᱫ ᱠᱷᱟᱹᱛᱤᱨ? ᱤᱭᱩᱴᱩᱵᱽ ᱠᱷᱟᱹᱛᱤᱨ᱾ ᱡᱷᱚᱛᱚ ᱦᱚᱲ ᱤᱭᱩᱴᱩᱵᱽ ᱵᱚᱱ ᱧᱮᱞᱮᱜᱼᱟ, ᱡᱷᱚᱛᱚ ᱦᱚᱲᱟᱜ ᱢᱳᱵᱟᱭᱤᱞ ᱨᱮ ᱱᱩᱠᱩᱣᱟᱜ ᱵᱷᱤᱰᱤᱭᱳ ᱦᱮᱡ ᱮᱱᱟ, ᱚᱱᱟ ᱠᱷᱟᱹᱛᱤᱨ ᱱᱩᱠᱩ ᱫᱚ ᱨᱟᱛᱟᱨᱟᱛᱤ ᱠᱚ ᱯᱷᱮᱢᱚᱥ ᱩᱛᱟᱹᱨ ᱟᱠᱟᱱᱟ, ᱡᱷᱚᱛᱚ ᱦᱚᱲ ᱠᱚ ᱴᱷᱤᱠᱟᱹ ᱩᱛᱟᱹᱨ ᱠᱟᱜ ᱠᱚᱣᱟ᱾ ᱪᱮᱞᱮ ᱵᱚᱭᱦᱟ ᱢᱤᱥᱤ ᱠᱚ, ᱱᱤᱛᱚᱜ ᱡᱟᱦᱟᱸᱭ ᱱᱚᱣᱟ ᱵᱷᱤᱰᱤᱭᱳ ᱵᱚᱱ ᱧᱮᱞᱮᱜᱼᱟ, ᱛᱚ ᱟᱹᱰᱤᱜᱟᱱ ᱠᱟᱛᱷᱟ ᱵᱚᱱ ᱵᱟᱰᱟᱭ ᱠᱮᱜᱼᱟ᱾ ᱵᱟᱰᱟᱭ ᱦᱚᱲ ᱵᱚᱱ ᱵᱟᱰᱟᱭ ᱠᱮᱜᱼᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱢᱮᱱᱠᱷᱟᱱ ᱵᱟᱝ ᱵᱟᱰᱟᱭ ᱦᱚᱲ ᱵᱚᱱ ᱵᱟᱰᱟᱭ ᱠᱮᱜᱼᱟ, ᱚᱱᱟ ᱫᱚ ᱟᱹᱰᱤ ᱢᱟᱨᱟᱝ ᱠᱟᱛᱷᱟ ᱠᱟᱱᱟ᱾ ᱪᱤᱠᱟᱹ ᱛᱮᱵᱚᱱ ᱵᱟᱰᱟᱭ ᱠᱮᱜᱼᱟ? ᱪᱮᱫᱟᱜ ᱥᱮ ᱥᱟᱱᱟᱢ ᱠᱚᱜᱮ ᱤᱭᱩᱴᱩᱵᱽ ᱵᱚᱱ ᱤᱭᱩᱡᱮᱜᱼᱟ, ᱤᱭᱩᱴᱩᱵᱽ ᱵᱚᱱ ᱧᱮᱞᱮᱜᱼᱟ, ᱚᱱᱟ ᱠᱷᱟᱹᱛᱤᱨ ᱵᱚᱱ ᱵᱟᱰᱟᱭ ᱠᱮᱜᱼᱟ᱾ ᱚᱱᱟ ᱛᱮᱜᱮ ᱛᱚ ᱯᱩᱭᱞᱩ ᱨᱮᱢᱟᱧ ᱞᱟᱹᱭ ᱞᱮᱫ, ᱵᱟᱵᱟᱨᱮ ᱵᱟᱵᱟᱨᱮ ᱤᱭᱩᱴᱩᱵᱽ᱾ ᱢᱩᱪᱟᱹᱫ ᱨᱮ ᱢᱤᱫ ᱥᱤᱠᱷᱱᱟᱹᱛ ᱠᱟᱛᱷᱟ ᱥᱟᱱᱟᱢ ᱵᱚᱭᱦᱟ ᱢᱤᱥᱤ ᱠᱚ ᱵᱟᱠᱷᱨᱟᱧ ᱞᱟᱹᱭ ᱫᱚᱦᱚᱭᱟ, ᱟᱸᱡᱚᱢ ᱛᱟᱵᱚᱱ ᱯᱮ᱾ ᱡᱟᱦᱟᱸᱭ ᱠᱚ ᱡᱩᱫᱤ ᱱᱟᱦᱟᱜ ᱡᱩᱜᱽ ᱨᱮ ᱵᱷᱤᱰᱤᱭᱳ ᱵᱷᱟᱭᱨᱟᱞ ᱥᱟᱱᱟᱭᱮᱫ ᱵᱚᱱᱟ, ᱛᱚᱵᱮ ᱫᱚ ᱠᱮᱢᱨᱟ ᱢᱟᱲᱟᱝ ᱨᱮᱵᱚᱱ ᱫᱚᱱ ᱵᱟᱲᱟᱭ ᱨᱮᱦᱚᱸ ᱴᱷᱤᱠ ᱜᱮᱭᱟ, ᱜᱚᱴᱟ ᱫᱩᱱᱤᱭᱟᱹ ᱠᱚ ᱧᱮᱞ ᱵᱚᱱᱟ, ᱟᱹᱰᱤ ᱨᱟᱹᱥᱠᱟᱹ ᱠᱟᱛᱷᱟ᱾ ᱢᱮᱱᱠᱷᱟᱱ ᱡᱟᱦᱟᱸᱭ ᱠᱚ ᱡᱩᱫᱤ ᱱᱤᱛᱚᱜ ᱫᱷᱟᱹᱵᱤᱡ ᱦᱚᱸ ᱱᱟᱦᱟᱜ ᱡᱩᱜᱽ ᱨᱮ ᱵᱷᱤᱰᱤᱭᱳ ᱵᱟᱝ ᱵᱷᱟᱭᱨᱟᱞ ᱥᱟᱱᱟᱭᱮᱫ ᱵᱚᱱᱟ, ᱛᱚᱵᱮ ᱫᱚ ᱥᱟᱵᱫᱷᱟᱱ ᱨᱮᱵᱚᱱ ᱛᱟᱦᱮᱱ ᱢᱟ, ᱜᱚᱴᱟ ᱯᱟᱲᱟ ᱜᱮ ᱠᱮᱢᱨᱟ ᱵᱚᱱ ᱧᱮᱞ ᱢᱟ᱾ ᱪᱮᱫᱟᱜ ᱥᱮ ᱥᱤᱥᱤᱴᱤᱵᱷᱤ ᱡᱩᱜᱽ ᱠᱟᱱᱟ, ᱡᱟᱦᱟᱸ ᱨᱮᱜᱮ ᱜᱚᱴᱟ ᱨᱮᱜᱮ ᱥᱤᱥᱤᱴᱤᱵᱷᱤ ᱦᱚᱸ ᱛᱟᱦᱮᱱᱟ, ᱢᱳᱵᱟᱭᱤᱞ ᱠᱮᱢᱨᱟ ᱦᱚᱸ ᱛᱟᱦᱮᱱᱟ, ᱵᱷᱤᱰᱤᱭᱳ ᱠᱮᱢᱨᱟ ᱦᱚᱸ ᱛᱟᱦᱮᱱᱟ᱾ ᱚᱱᱟᱛᱮ ᱱᱟᱥᱮᱱᱟᱜ ᱪᱟᱹᱨᱤᱛ ᱨᱮᱵᱚᱱ ᱛᱟᱦᱮᱱ ᱢᱟ᱾ ᱯᱟᱞᱮ ᱚᱠᱟ ᱠᱷᱚᱱ ᱚᱠᱟ ᱚᱠᱛᱚ ᱨᱮ ᱩᱠᱩ ᱩᱠᱩᱛᱮ ᱠᱮᱢᱨᱟ ᱵᱟᱭ ᱧᱮᱞᱤᱧ ᱠᱟᱱᱟ ᱛᱚ?